ᱯᱟᱦᱴᱟ ᱥᱮᱱ ᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱞᱮ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱞᱮ ᱞᱮ ᱥᱮᱴᱮᱨ ᱟᱠᱟᱱᱟ ᱢᱤᱫ ᱚᱱᱠᱟᱱ ᱟᱹᱛᱩ ᱫᱤᱥᱚᱢ ᱪᱮ ᱚᱱᱠᱟᱱ ᱴᱷᱟᱶ, ᱡᱟᱦᱟᱸ ᱫᱚ ᱯᱟᱲᱟᱜ ᱠᱟᱱᱟ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱵᱚᱦᱚᱲᱫᱟ ᱵᱞᱚᱠ ᱵᱷᱤᱛᱤᱨ ᱨᱮ ᱡᱳᱥᱤᱯᱩᱨ ᱜᱨᱟᱢ ᱯᱚᱧᱪᱟᱭᱮᱛ ᱨᱮ ᱢᱮᱱᱟᱜ ᱟᱠᱟᱫ, ᱡᱟᱦᱟᱸ ᱫᱚ ᱰᱤᱵᱟᱹ ᱠᱚᱪᱟ ᱟᱹᱛᱩ ᱜᱨᱟᱢ᱾ ᱱᱚᱣᱟ ᱰᱤᱵᱟᱹ ᱠᱚᱪᱟ ᱟᱹᱛᱩ ᱜᱨᱟᱢ ᱫᱚ ᱦᱤᱡᱩᱜ ᱞᱟᱹᱜᱤᱫ ᱫᱚ ᱟᱹᱰᱤ ᱜᱮ ᱦᱟᱨᱠᱮᱛ ᱟᱞᱮ ᱥᱟᱢᱟᱝ ᱦᱩᱭᱟᱫ ᱞᱮᱭᱟ᱾ ᱢᱟᱱᱮ 3 ᱠᱤᱞᱳᱢᱤᱴᱟᱨ ᱜᱟᱱ ᱛᱟᱲᱟᱢ ᱛᱮᱢ ᱨᱟᱠᱟᱵᱼᱟ ᱵᱩᱨᱩ, ᱟᱨ ᱚᱱᱟ ᱵᱩᱨᱩ ᱨᱮᱱᱟᱝ ᱟᱹᱰᱤ ᱪᱮᱦᱨᱟ ᱱᱚᱰᱮ ᱫᱚᱢᱮᱞ ᱢᱮᱱᱟᱜᱼᱟ, ᱢᱟᱱᱮ ᱯᱩᱨᱟᱹ ᱵᱮᱰᱟ ᱞᱮᱠᱟ ᱢᱮᱱᱟᱜᱼᱟ, ᱟᱹᱰᱤ ᱱᱟᱯᱟᱭ᱾ ᱱᱚᱣᱟ ᱪᱮᱛᱟᱱ ᱨᱮ ᱟᱵᱚᱨᱮᱱ ᱟᱹᱫᱤᱵᱟᱹᱥᱤ ᱦᱚᱲ ᱦᱚᱯᱚᱱ ᱠᱚ ᱱᱚᱰᱮ ᱠᱚ ᱛᱟᱦᱮᱱ ᱠᱟᱱᱟ᱾ ᱱᱚᱰᱮ ᱫᱚ ᱥᱟᱱᱛᱟᱲ ᱠᱚ ᱟᱨ ᱠᱷᱟᱲᱭᱟ ᱵᱚᱭᱦᱟ ᱢᱤᱥᱨᱟ ᱠᱚᱠᱚ ᱛᱟᱦᱮᱱ ᱠᱟᱱᱟ᱾ ᱟᱹᱰᱤ ᱱᱟᱯᱟᱭ ᱥᱩᱞᱩᱠ ᱟᱹᱛᱩ ᱫᱤᱥᱚᱢ ᱠᱚ ᱵᱮᱱᱟᱣ ᱨᱟᱠᱟᱵ ᱟᱠᱟᱫᱼᱟ᱾ ᱢᱮᱱᱠᱷᱟᱱ ᱫᱩᱠ ᱨᱮᱱᱟᱝ ᱠᱟᱛᱷᱟ ᱫᱚ ᱱᱚᱣᱟ ᱠᱟᱱᱟ ᱡᱮ ᱱᱚᱰᱮ ᱟᱞᱮ ᱦᱤᱡᱩᱜ ᱟᱹᱰᱤ ᱜᱮᱞᱮ ᱦᱟᱨᱠᱮᱛ ᱮᱱᱟ, ᱢᱮᱱᱫᱚ ᱵᱟᱭᱤᱠ ᱦᱚᱸ ᱵᱟᱭ ᱪᱟᱞᱟᱜᱼᱟ, ᱪᱮ ᱡᱟᱦᱟᱱᱟᱜ ᱜᱟᱹᱰᱤ ᱦᱚᱸ ᱵᱟᱭ ᱪᱟᱞᱟᱜᱼᱟ, ᱟᱨ ᱥᱟᱭᱠᱮᱞ ᱦᱚᱸ ᱵᱟᱭ ᱪᱟᱞᱟᱜᱼᱟ᱾ ᱥᱟᱭᱠᱮᱞ ᱡᱩᱫᱤ ᱦᱤᱡᱩᱜ ᱠᱷᱟᱱ ᱫᱚ ᱴᱷᱮᱞᱟᱣ ᱠᱟᱛᱮᱫ ᱟᱹᱜᱩ ᱯᱟᱲᱟᱜᱼᱟ᱾ ᱢᱮᱱᱫᱚ ᱱᱚᱜᱼᱚᱭ ᱱᱤᱛᱚᱜ 1947 ᱨᱮ ᱫᱤᱥᱚᱢ ᱯᱷᱩᱨᱜᱟᱹᱞ ᱮᱱ ᱛᱟᱵᱚᱱᱟ, ᱱᱚᱣᱟ ᱥᱤᱧᱚᱛ ᱫᱤᱥᱚᱢ᱾ ᱱᱤᱛᱚᱜ ᱱᱚᱜᱼᱚᱭ 2021 ᱮ ᱞᱮᱵᱮᱫ ᱠᱮᱜᱼᱟ᱾ ᱩᱱᱟᱹᱝ ᱯᱤᱲᱦᱤ, ᱩᱱᱟᱹᱝ ᱥᱮᱨᱢᱟ, ᱢᱮᱱᱫᱚ ᱩᱱᱟᱹᱜ ᱥᱮᱨᱢᱟ ᱯᱚᱞᱚᱢᱮᱱᱟ᱾ ᱯᱷᱩᱨᱜᱟᱹᱞ ᱫᱤᱥᱚᱢ ᱨᱮ ᱨᱮᱦᱚᱸ ᱛᱮᱦᱮᱧ ᱟᱵᱚ ᱟᱹᱫᱤᱵᱟᱹᱥᱤ ᱦᱚᱲ ᱦᱚᱯᱚᱱ ᱠᱚ ᱛᱟᱞᱟᱨᱮ ᱚᱱᱟ ᱯᱷᱩᱨᱜᱟᱹᱞ ᱨᱮᱱᱟᱝ ᱥᱤᱵᱤᱞ ᱥᱚᱲᱚᱢ ᱫᱚ ᱛᱤᱱᱟᱹᱜ ᱧᱮᱞ ᱧᱟᱢᱚᱜ ᱠᱟᱱᱟ ᱪᱮ ᱵᱟᱭ ᱧᱮᱞ ᱧᱟᱢᱚᱜ ᱠᱟᱱᱟ, ᱱᱚᱣᱟ ᱠᱚ ᱤᱫᱤ ᱠᱟᱛᱮᱱ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱛᱩᱱᱠᱷᱤ ᱛᱚᱞᱟᱥ ᱞᱮᱠᱟᱛᱮ ᱛᱮᱦᱮᱧ ᱟᱞᱮ ᱥᱮᱴᱮᱨ ᱢᱮᱱᱟᱜ ᱟᱠᱟᱫ ᱞᱮᱭᱟ ᱱᱚᱣᱟ ᱰᱤᱵᱟᱹ ᱠᱚᱪᱟ ᱟᱹᱛᱩ ᱜᱨᱟᱢ ᱨᱮ᱾ ᱟᱫᱚ ᱫᱮᱞᱟ ᱵᱚᱱ ᱟᱹᱞᱤᱧ ᱥᱟᱶᱛᱮ ᱟᱹᱞᱤᱧ ᱥᱩᱨ ᱨᱮ ᱱᱚᱰᱮ ᱟᱵᱚᱭᱤᱡ ᱢᱟᱹᱡᱷᱤ ᱵᱟᱵᱟ ᱜᱚᱢᱠᱮ ᱦᱚᱸ ᱢᱮᱱᱟᱭᱟ, ᱩᱱᱤ ᱥᱟᱞᱟᱜ ᱵᱚᱱ ᱩᱯᱨᱩᱢᱚᱜᱼᱟ ᱟᱨ ᱩᱱᱤ ᱵᱚᱱ ᱠᱩᱞᱤ ᱵᱩᱡᱷᱟᱹᱣᱮᱭᱟ ᱡᱮ ᱱᱚᱣᱟ ᱟᱹᱛᱩ ᱜᱨᱟᱢ ᱨᱮ ᱥᱚᱨᱠᱟᱨᱟᱜ ᱥᱩᱵᱤᱫᱷᱟ ᱠᱚ ᱛᱤᱱᱟᱹᱜ ᱪᱮᱫ ᱞᱮᱠᱟ ᱥᱮᱴᱮᱨᱚᱜ ᱠᱟᱱᱟ ᱪᱮ ᱵᱟᱝᱟ, ᱟᱨ ᱡᱩᱫᱤ ᱥᱮᱴᱮᱨᱚᱜ ᱠᱟᱱᱟ, ᱪᱮᱫ ᱠᱚ ᱥᱮᱴᱮᱨᱚᱜ ᱠᱟᱱᱟ, ᱟᱹᱛᱩ ᱴᱚᱞᱟ ᱨᱮ ᱛᱤᱱᱟᱹᱜ ᱪᱮᱫ ᱞᱮᱠᱟᱱ ᱦᱚᱲ ᱦᱚᱯᱚᱱ ᱠᱚ ᱢᱮᱱᱟᱜ ᱠᱚᱣᱟ, ᱟᱵᱚᱨᱮᱱ ᱡᱟᱦᱟᱸ ᱨᱟᱺᱰᱤ ᱵᱩᱰᱷᱤ ᱠᱚᱵᱚᱱ ᱢᱮᱱ, ᱪᱮ ᱵᱩᱰᱷᱤ ᱟᱭᱳ ᱦᱚᱲ ᱠᱚᱵᱚᱱ ᱢᱮᱱ, ᱵᱩᱰᱷᱤ ᱵᱟᱵᱟ, ᱢᱟᱱᱮ ᱦᱟᱲᱟᱢ ᱵᱟᱵᱟ ᱞᱮᱠᱟᱱ ᱦᱚᱲ ᱠᱚᱵᱚᱱ ᱢᱮᱱ, ᱱᱩᱠᱩ ᱠᱚ ᱛᱤᱱᱟᱹᱜ ᱥᱚᱨᱠᱟᱨ ᱯᱟᱦᱴᱟ ᱥᱮᱱ ᱠᱷᱚᱱ ᱵᱷᱟᱛᱟ ᱠᱚ ᱪᱮ ᱚᱞᱚᱜ ᱯᱟᱲᱦᱟᱣ ᱜᱤᱫᱽᱨᱟᱹ ᱠᱚ ᱛᱤᱱᱟᱹᱜ ᱥᱩᱵᱤᱫᱷᱟ ᱢᱮᱱᱟᱜᱼᱟ ᱵᱟᱹᱱᱩᱜᱼᱟ, ᱦᱚᱥᱯᱤᱴᱟᱞ ᱨᱮᱱᱟᱜ ᱮᱢᱟᱱ ᱛᱮᱢᱟᱱ ᱨᱩᱣᱟᱹ ᱦᱟᱹᱥᱩ ᱟᱹᱰᱤ ᱞᱮᱠᱟᱱ ᱠᱟᱛᱷᱟ᱾ ᱟᱫᱚ ᱢᱟᱱᱚᱛᱟᱱ ᱢᱟᱹᱡᱷᱤ ᱵᱟᱵᱟ ᱴᱷᱮᱱ ᱠᱷᱚᱱ ᱦᱚᱸᱵᱚᱱ ᱵᱟᱰᱟᱭᱟ ᱡᱮ ᱱᱚᱣᱟ ᱟᱹᱛᱩ ᱤᱫᱤ ᱠᱟᱛᱮᱫ ᱪᱮᱫ ᱞᱮᱠᱟ ᱱᱚᱰᱮ ᱚᱠᱟ ᱞᱮᱠᱟᱛᱮ ᱛᱟᱦᱮᱸ ᱦᱩᱭᱩᱜ ᱠᱟᱱᱟ ᱢᱮᱱᱛᱮ᱾ ᱟᱪᱪᱷᱟ, ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱦᱮᱸ, ᱦᱮᱸ, ᱴᱷᱤᱠ ᱜᱮᱭᱟ, ᱟᱞᱚᱵᱤᱱ ᱥᱟᱵᱟ᱾ ᱦᱮᱸ᱾ ᱟᱪᱪᱷᱟ, ᱢᱟᱹᱡᱷᱤ ᱵᱟᱵᱟ, ᱟᱹᱵᱤᱱ ᱫᱚ ᱱᱚᱣᱟ ᱟᱹᱛᱩ ᱨᱤᱱᱤᱡ ᱱᱟᱦᱟᱜ ᱢᱟᱹᱡᱷᱤ ᱵᱟᱵᱟ ᱠᱟᱱᱟ ᱵᱤᱱ ᱛᱚ? ᱦᱳᱭ, ᱢᱟᱹᱡᱷᱤ, ᱦᱳᱭ, ᱠᱷᱟᱲᱭᱟ ᱵᱷᱤᱛᱨᱤ ᱨᱤᱱᱤᱡ ᱢᱟᱹᱡᱷᱤ ᱠᱚ ᱵᱮᱱᱟᱣ ᱟᱠᱟᱫ ᱞᱤᱧᱟ᱾ ᱚ, ᱥᱟᱱᱛᱟᱲ ᱵᱷᱤᱛᱤᱨ ᱨᱤᱱᱤᱡ ᱫᱚ ᱵᱟᱝ? ᱵᱟᱝ ᱜᱮ᱾ ᱚ ᱦᱚᱸ, ᱴᱷᱤᱠ ᱜᱮᱭᱟ, ᱪᱚᱞᱚ, ᱡᱟᱦᱳ᱾ ᱦᱮᱸ᱾ ᱟᱫᱚ ᱢᱟᱹᱡᱷᱤ ᱵᱟᱵᱟ, ᱟᱹᱵᱤᱱᱟᱜ ᱧᱩᱛᱩᱢ ᱠᱟᱹᱡ ᱞᱤᱧ ᱵᱟᱰᱟᱭ ᱥᱟᱱᱟᱭᱮᱫ ᱞᱤᱧᱟ᱾ ᱯᱟᱹᱱᱩ ᱫᱟᱹᱦᱩᱨᱤ᱾ ᱯᱟᱹᱬᱩ ᱫᱮᱦᱩᱨᱤ᱾ ᱫᱮᱦᱩᱨᱤ, ᱦᱳᱭ᱾ ᱟᱪᱪᱷᱟ, ᱱᱚᱰᱮ ᱫᱚ ᱚᱱᱠᱟ ᱛᱤᱱᱟᱹᱜ ᱜᱟᱱ ᱯᱚᱨᱤᱵᱟᱨ ᱢᱮᱱᱟᱜ ᱯᱮᱭᱟ ᱟᱹᱵᱤᱱᱟᱜ ᱵᱟᱲᱟᱭ ᱛᱮ? ᱠᱷᱟᱲᱭᱟ ᱚᱲᱟᱜ ᱢᱮᱱᱟᱜᱼᱟ 15 ᱜᱷᱚᱨ᱾ ᱦᱮᱸ, ᱟᱨ ᱥᱟᱱᱛᱟᱲ ᱚᱲᱟᱜ ᱪᱷᱚ ᱜᱷᱚᱨ᱾ ᱪᱷᱚ ᱜᱷᱚᱨ᱾ ᱦᱳᱭ᱾ ᱟᱪᱪᱷᱟ, ᱴᱷᱤᱠ ᱜᱮᱭᱟ, ᱡᱚᱛᱚ ᱛᱮ 21 ᱦᱚᱲ, 21 ᱚᱲᱟᱜ᱾ ᱦᱳᱭ, 21᱾ ᱦᱳᱭ᱾ ᱟᱨ ᱚᱱᱠᱟ ᱱᱚᱰᱮ ᱪᱮᱫ ᱠᱚ ᱢᱮᱱᱫᱚ ᱠᱷᱟᱲᱭᱟ ᱟᱨ ᱥᱟᱱᱛᱟᱲ ᱜᱮ ᱦᱮᱱᱟᱜ ᱯᱮ ᱛᱟᱵᱚᱱᱟ? ᱠᱷᱟᱲᱭᱟ ᱟᱨ ᱥᱟᱱᱛᱟᱲ ᱜᱮ ᱢᱮᱱᱟᱜ ᱞᱮᱭᱟ᱾ ᱟᱪᱪᱷᱟ, ᱱᱚᱰᱮ ᱢᱟ ᱚᱲᱟᱜ ᱠᱚ ᱱᱚᱜᱼᱚᱭ ᱱᱚᱝᱠᱟ ᱨᱟᱹᱯᱩᱫ ᱨᱟᱹᱯᱩᱫ ᱛᱟᱵᱚᱱ ᱧᱮᱞᱚᱜ ᱠᱟᱱᱟ, ᱦᱮᱸ ᱪᱮ? ᱦᱮᱸ᱾ ᱢᱟᱱᱮ ᱵᱩᱥᱩᱵ ᱚᱲᱟᱜ ᱧᱮᱞᱚᱜ ᱠᱟᱱᱟ, ᱟᱹᱰᱤ ᱡᱳᱨ ᱢᱩᱥᱠᱤᱞ ᱪᱟᱵᱟ ᱟᱠᱟᱱᱟ᱾ ᱟᱫᱚ ᱱᱚᱝᱠᱟᱱ ᱚᱲᱟᱜ ᱠᱚᱨᱮ ᱜᱮ ᱛᱟᱦᱮᱸ ᱠᱚᱫᱚ ᱦᱩᱭᱩᱜ ᱠᱟᱱᱟ? ᱱᱚᱝᱠᱟᱱ ᱚᱲᱟᱜ ᱠᱚᱨᱮ ᱜᱮᱞᱮ ᱛᱟᱦᱮᱱ ᱠᱟᱱᱟ᱾ ᱟᱨ ᱪᱤᱠᱟᱹᱭᱟᱢ, ᱥᱚᱨᱠᱟᱨ ᱯᱟᱦᱴᱟ ᱠᱷᱚᱱ ᱢᱟ ᱚᱲᱟᱜ ᱢᱟᱞᱮ ᱧᱟᱢ ᱟᱠᱟᱫ ᱜᱮᱭᱟ, ᱟᱫᱚ ᱨᱳᱰ ᱵᱟᱝᱛᱮ ᱤᱴᱟᱹ ᱠᱚ ᱵᱟᱞᱮ ᱨᱟᱠᱟᱵ ᱫᱟᱲᱮᱭᱟᱜ ᱠᱟᱱᱟ, ᱵᱟᱹᱞᱤ ᱠᱚ, ᱟᱹᱰᱤ ᱢᱩᱥᱠᱤᱞ ᱨᱮ ᱢᱮᱱᱟᱜ ᱞᱮᱭᱟ ᱱᱤᱛᱚᱜ᱾ ᱚᱦᱚ᱾ ᱦᱮᱸ᱾ ᱢᱟᱱᱮ ᱞᱤᱥᱴ ᱨᱮᱫᱚ ᱟᱯᱮᱭᱟᱜ ᱤᱱᱫᱤᱨᱟ ᱟᱵᱟᱥ ᱚᱲᱟᱜ ᱫᱚ ᱦᱮᱱᱟᱜ ᱜᱮᱭᱟ? ᱢᱮᱱᱟᱜ ᱜᱮᱭᱟ᱾ ᱢᱮᱱᱠᱷᱟᱱ ᱦᱚᱨ ᱨᱮᱱᱟᱜ ᱥᱩᱵᱤᱫᱷᱟ ᱵᱟᱝᱛᱮ, ᱵᱟᱝᱛᱮ ᱵᱟᱭ ᱵᱮᱱᱟᱣ ᱢᱟᱱᱮ ᱟᱠᱟᱱᱟ᱾ ᱚᱲᱟᱜ ᱵᱮᱱᱟᱣ ᱥᱟᱢᱟᱱ ᱜᱮ, ᱤᱴᱟᱹ ᱠᱚ, ᱵᱟᱹᱞᱤ ᱠᱚ, ᱪᱮ ᱪᱤᱯᱥ ᱠᱚ, ᱢᱮᱴᱟᱞ ᱦᱟᱱᱟ ᱱᱚᱣᱟ ᱵᱟᱯᱮ ᱨᱟᱠᱟᱵ ᱫᱟᱲᱮᱭᱟᱜ ᱠᱟᱱᱟ? ᱵᱟᱞᱮ ᱨᱟᱠᱟᱵ ᱫᱟᱲᱮᱭᱟᱜ ᱠᱟᱱᱟ᱾ ᱦᱮᱸ, ᱚᱱᱮ ᱨᱳᱰ ᱵᱟᱝᱛᱮ᱾ ᱦᱮᱸ᱾ ᱤᱱᱟᱹᱠᱷᱟᱱ ᱟᱯᱮ ᱫᱚ ᱡᱩᱫᱤ ᱨᱩᱣᱟᱹ ᱦᱟᱹᱥᱩ ᱠᱚ ᱦᱩᱭᱩᱜᱼᱟ, ᱤᱱᱟᱹᱠᱷᱟᱱ ᱰᱟᱠᱛᱚᱨ ᱠᱷᱟᱱᱟ ᱫᱚᱯᱮ ᱪᱟᱞᱟᱜ ᱠᱟᱱᱟ ᱪᱮ ᱵᱟᱝ? ᱪᱟᱞᱟᱜ ᱠᱟᱱᱟᱞᱮ, ᱜᱚᱜ ᱟᱬᱜᱚᱭᱮᱫ ᱠᱚᱣᱟᱞᱮ ᱨᱩᱣᱟᱹᱜ ᱠᱚᱫᱚ᱾ ᱜᱚᱜ ᱟᱬᱜᱚᱭᱮᱫ ᱠᱚᱣᱟ ᱯᱮ? ᱦᱳᱭ᱾ ᱟᱢᱵᱩᱞᱮᱱᱥ ᱠᱚ ᱦᱤᱡᱩᱜ ᱠᱟᱱᱟ? ᱟᱢᱵᱩᱞᱮᱱᱥ ᱠᱚᱫᱚ ᱵᱟᱭ ᱦᱤᱡᱩᱜ ᱠᱟᱱᱟ, ᱵᱟᱞᱮ ᱯᱷᱳᱱ ᱟᱠᱟᱫᱼᱟ᱾ ᱵᱟᱯᱮ ᱯᱷᱳᱱ ᱟᱠᱟᱫᱼᱟ? ᱦᱳᱭ᱾ ᱱᱚᱰᱮ ᱴᱟᱣᱟᱨ ᱦᱚᱸ ᱵᱟᱭ ᱧᱟᱢᱟ ᱯᱟᱞᱮᱱ? ᱵᱟᱭ ᱧᱟᱢ ᱫᱷᱟᱨᱟᱭᱟ ᱱᱚᱰᱮ᱾ ᱟᱨ ᱥᱠᱩᱞ ᱜᱤᱫᱽᱨᱟᱹ ᱱᱩᱠᱩ ᱠᱚ ᱞᱮᱴᱠᱟ ᱠᱚ ᱚᱞᱚᱜ ᱯᱟᱲᱦᱟᱣ ᱠᱚ ᱞᱟᱹᱜᱤᱫ ᱠᱷᱟᱱ ᱫᱚ? ᱩᱱᱠᱩ ᱛᱟᱲᱟᱢ ᱛᱮᱠᱚ ᱥᱮᱱᱚᱜ ᱠᱟᱱᱟ᱾ ᱢᱮᱱᱫᱚ ᱱᱚᱣᱟ ᱵᱩᱨᱩ ᱵᱷᱤᱛᱤᱨ, ᱵᱩᱨᱩ ᱦᱚᱨᱛᱮ ᱪᱟᱞᱟᱣ ᱦᱩᱭ ᱟᱠᱚ ᱠᱟᱱᱟ? ᱵᱩᱨᱩ ᱦᱚᱨᱛᱮ ᱥᱮᱱᱚᱜ ᱦᱩᱭ ᱟᱠᱚ ᱠᱟᱱᱟ᱾ ᱵᱤᱧ ᱠᱚ ᱠᱤᱫᱤᱧ ᱠᱚᱠᱚ ᱧᱟᱢᱮᱫ ᱠᱚᱣᱟ, ᱚᱠᱟ ᱡᱚᱦᱚᱜ ᱪᱚᱠᱚ ᱥᱮᱱᱚᱜ ᱠᱟᱱᱟ, ᱚᱠᱟ ᱡᱚᱦᱚᱜ ᱫᱚ ᱵᱟᱝ ᱜᱮ᱾ ᱡᱟᱦᱟᱱᱟᱜ ᱚᱱᱠᱟ ᱵᱟᱹᱲᱤᱡ ᱜᱷᱚᱴᱚᱱ ᱠᱚ ᱱᱚᱰᱮ ᱦᱩᱭᱩᱜ ᱠᱟᱱᱟ, ᱦᱩᱭ ᱟᱠᱟᱱᱟ ᱵᱩᱨᱩ ᱡᱟᱱᱣᱟᱨ ᱴᱷᱮᱱ ᱠᱷᱚᱱ ᱡᱟᱦᱟᱱᱟᱜ ᱚᱱᱠᱟ? ᱚᱱᱠᱟ ᱠᱚ ᱦᱮᱡ ᱵᱟᱲᱟᱜ ᱠᱟᱱᱟ, ᱦᱟᱹᱛᱤ, ᱵᱟᱱᱟ, ᱚᱱᱠᱟ ᱩᱱᱠᱩ ᱠᱚ ᱦᱤᱡᱩᱜ ᱠᱟᱱᱟ᱾ ᱚᱱᱠᱟ ᱡᱟᱦᱟᱱᱟᱜ ᱵᱤᱨ ᱡᱟᱱᱣᱟᱨ ᱠᱚ ᱮᱴᱠᱮᱴᱚᱬᱮ ᱫᱚ ᱵᱟᱠᱚ ᱵᱮᱱᱟᱣᱟ? ᱡᱩᱫᱤ ᱥᱟᱢᱟᱝ ᱫᱟᱯᱨᱟᱢ ᱧᱟᱯᱟᱢ ᱞᱮᱱᱠᱷᱟᱱ ᱫᱚ ᱮᱴᱠᱮᱴᱚᱬᱮ ᱦᱩᱭᱩᱜ ᱠᱟᱱ ᱜᱮᱭᱟ, ᱵᱟᱝᱠᱷᱟᱱ ᱫᱚ ᱵᱟᱝ ᱜᱮ᱾ ᱮᱴᱠᱮᱴᱚᱬᱮ ᱠᱚ ᱦᱩᱭ ᱵᱟᱲᱟ ᱟᱠᱟᱱᱟ ᱚᱱᱠᱟ? ᱚᱱᱠᱟ ᱫᱚ ᱵᱟᱭ ᱦᱩᱭ ᱟᱠᱟᱱᱟ ᱱᱤᱭᱟᱹ ᱵᱟᱨᱥᱤᱧ ᱫᱚ᱾ ᱦᱳᱭ᱾ ᱟᱫᱚ ᱤᱱᱟᱹᱠᱷᱟᱱ ᱱᱚᱰᱮ ᱤᱱᱫᱤᱨᱟ ᱟᱵᱟᱥ ᱚᱲᱟᱜ ᱫᱚᱯᱮ ᱧᱟᱢ ᱠᱟᱜ ᱠᱟᱱ ᱜᱮ ᱛᱟᱵᱚᱱᱟ? ᱦᱳᱭ, ᱧᱟᱢ ᱟᱠᱟᱫ ᱜᱮᱭᱟᱞᱮ᱾ ᱦᱳᱭ᱾ ᱟᱫᱚ ᱚᱱᱮ ᱦᱚᱨ ᱨᱮᱱᱟᱝ ᱥᱩᱵᱤᱫᱷᱟ, ᱟᱫᱚ ᱟᱯᱮ ᱱᱚᱰᱮ ᱦᱚᱨ ᱨᱮᱱᱟᱜ ᱥᱩᱵᱤᱫᱷᱟ ᱢᱟ ᱵᱟᱹᱱᱩᱜ ᱜᱮᱭᱟ ᱢᱟᱹᱡᱷᱤ ᱵᱟᱵᱟ᱾ ᱵᱟᱹᱱᱩᱜᱼᱟ᱾ ᱟᱫᱚ ᱟᱯᱮ ᱨᱤᱱ ᱵᱷᱳᱴ ᱫᱚᱯᱮ ᱮᱢᱮᱫᱼᱟ ᱪᱮ ᱵᱟᱝᱟ? ᱵᱷᱳᱴ? ᱵᱷᱳᱴ ᱮᱢᱮᱫ ᱜᱮᱭᱟᱞᱮ, ᱵᱷᱳᱴ ᱫᱚ᱾ ᱤᱱᱟᱹᱠᱷᱟᱱ ᱣᱟᱨᱰ ᱢᱮᱢᱵᱟᱨ ᱦᱚᱸ ᱛᱟᱯᱮ ᱢᱮᱱᱟᱜ ᱠᱚᱜᱮᱭᱟ? ᱢᱮᱱᱟᱜ ᱠᱚᱣᱟ᱾ ᱟᱫᱚ ᱩᱱᱠᱩ ᱠᱚ ᱟᱯᱮ ᱯᱮ ᱵᱟᱯᱮ ᱢᱮᱛᱟ ᱠᱚ ᱠᱟᱱᱟ ᱡᱮ, "ᱜᱚᱢᱠᱮ, ᱱᱚᱜᱼᱚᱭ ᱦᱚᱨ ᱵᱟᱭ ᱵᱮᱱᱟᱣ ᱟᱠᱟᱱᱟ, ᱚᱲᱟᱜ ᱵᱟᱭ ᱵᱮᱱᱟᱣ ᱠᱟᱱᱟ", ᱱᱚᱣᱟ ᱠᱚ ᱤᱫᱤ ᱠᱟᱛᱮ ᱡᱟᱦᱟᱱᱟᱜ? ᱚᱱᱟ ᱠᱚᱫᱚᱞᱮ ᱢᱮᱱ ᱟᱠᱟᱫ ᱜᱮᱭᱟ, ᱢᱮᱱ ᱠᱚᱫᱚ, ᱟᱫᱚ ᱠᱚ ᱢᱮᱱ ᱠᱮᱜᱼᱟ, "ᱱᱚᱰᱮ ᱠᱷᱚᱱ ᱫᱚ ᱱᱟᱦᱟᱜ ᱞᱮ ᱟᱬᱜᱚ ᱯᱮᱭᱟ᱾" ᱱᱚᱰᱮ ᱠᱷᱚᱱ ᱫᱚᱠᱚ ᱟᱬᱜᱚ ᱯᱮᱭᱟ? ᱦᱳᱭ, ᱚᱱᱠᱟ ᱱᱟᱦᱟᱜ ᱠᱚ ᱢᱮᱛᱟᱫ ᱞᱮᱭᱟ᱾ ᱟᱫᱚ ᱚᱠᱟ ᱨᱮᱠᱚ ᱫᱚᱦᱚ ᱯᱮᱭᱟ? ᱚᱱᱟ ᱫᱚ ᱚᱠᱟ ᱨᱮᱠᱚ ᱫᱚᱦᱚ ᱞᱮᱭᱟ, ᱚᱱᱟ ᱫᱚ ᱱᱟᱦᱟᱜ ᱵᱟᱹᱞᱤᱧ ᱢᱮᱱ ᱫᱟᱲᱮᱭᱟᱜᱼᱟ ᱟᱹᱞᱤᱧ ᱦᱚᱸ᱾ ᱟᱹᱵᱤᱱ ᱪᱮᱫ ᱵᱤᱱ ᱠᱷᱚᱡᱚᱜ ᱠᱟᱱᱟ? ᱱᱚᱰᱮ ᱠᱷᱚᱱ ᱥᱟᱦᱟᱜ ᱥᱟᱱᱟᱭᱮᱫ ᱵᱤᱱᱟ? ᱟᱹᱞᱤᱧ ᱢᱟ ᱥᱟᱦᱟᱜ ᱢᱟ ᱵᱟᱭ ᱥᱟᱱᱟᱭᱮᱫ ᱞᱤᱧᱟ, ᱱᱚᱰᱮ ᱜᱮ ᱦᱩᱱᱟᱹᱝ ᱫᱚᱨᱠᱟᱨ, ᱚᱲᱟᱜ ᱫᱚ ᱵᱮᱱᱟᱜ ᱢᱟ᱾ ᱱᱚᱰᱮ ᱜᱮ ᱚᱲᱟᱜ ᱫᱚ ᱵᱮᱱᱟᱜ ᱢᱟ᱾ ᱦᱳᱭ᱾ ᱛᱚ ᱱᱚᱣᱟ ᱠᱚ ᱤᱫᱤ ᱠᱟᱛᱮ ᱟᱯᱮ ᱥᱚᱨᱯᱚᱧᱪ ᱜᱚᱢᱠᱮ ᱠᱚ ᱡᱟᱦᱟᱱᱟᱜ ᱯᱮ ᱢᱮᱱ ᱵᱟᱹᱲᱤᱡ ᱢᱮᱱ ᱟᱠᱟᱫᱮᱭᱟ ᱪᱮ ᱯᱮ ᱵᱟᱝᱟ ᱡᱮ ᱜᱚᱢᱠᱮ ᱟᱞᱮ ᱫᱚ ᱵᱟᱞᱮ ᱥᱟᱦᱟᱜᱼᱟ ᱟᱨ ᱟᱞᱮ ᱫᱚ ᱱᱚᱰᱮ ᱜᱮ ᱚᱲᱟᱜ ᱵᱮᱱᱟᱣ ᱟᱞᱮ ᱯᱮ, ᱱᱚᱰᱮ ᱜᱮ ᱥᱩᱵᱤᱫᱷᱟ ᱟᱹᱜᱩ ᱟᱞᱮ ᱯᱮ, ᱤᱞᱮᱠᱴᱨᱤᱠ ᱠᱚ, ᱱᱚᱝᱠᱟᱛᱮ ᱦᱚᱨ ᱵᱮᱱᱟᱣ ᱟᱞᱮ ᱯᱮ, ᱱᱚᱣᱟ ᱠᱚ ᱤᱫᱤ ᱠᱟᱛᱮ ᱤᱧᱟᱹᱜ ᱫᱟᱹᱵᱤ ᱠᱚ ᱡᱟᱦᱟᱸᱭ ᱠᱚᱯᱮ ᱪᱟᱞ ᱟᱠᱟᱫ ᱠᱚᱣᱟ ᱪᱮ ᱵᱟᱝᱜᱮ? ᱚᱱᱟ ᱫᱟᱹᱵᱤ ᱠᱚᱫᱚ ᱵᱟᱞᱮ ᱪᱟᱞ ᱟᱠᱟᱫᱼᱟ᱾ ᱦᱤᱡᱩᱜ ᱠᱟᱱ ᱫᱤᱱ ᱨᱮ ᱫᱟᱹᱵᱤ ᱯᱮ ᱮᱢᱟ ᱪᱮ ᱵᱟᱝᱟ? ᱟᱯᱮᱭᱟᱜ ᱩᱭᱦᱟᱹᱨ ᱪᱮᱫ ᱢᱮᱱᱟᱜᱼᱟ? ᱮᱢᱟᱞᱮ ᱫᱟᱹᱵᱤ᱾ ᱦᱮᱸ᱾ ᱴᱷᱤᱠ ᱜᱮᱭᱟ, ᱟᱫᱚ ᱱᱚᱜᱼᱚᱭ ᱟᱵᱚ ᱱᱚᱰᱮ ᱢᱟᱹᱡᱷᱤ ᱵᱟᱵᱟ ᱴᱷᱮᱱ ᱠᱷᱚᱱ ᱵᱚᱱ ᱟᱸᱡᱚᱢ ᱠᱮᱜᱼᱟ ᱡᱮ ᱱᱚᱣᱟ ᱟᱹᱛᱩ ᱴᱚᱞᱟ ᱨᱮ ᱯᱩᱨᱟᱹ ᱵᱩᱨᱩ ᱜᱮᱭᱟ ᱛᱟᱵᱚᱱ ᱱᱚᱰᱮ ᱫᱚ, ᱢᱟᱱᱮ 3 ᱠᱤᱞᱳᱢᱤᱴᱟᱨ ᱜᱟᱱ ᱛᱟᱲᱟᱢ ᱛᱮ ᱦᱮᱡ ᱦᱩᱭ ᱟᱵᱚᱱᱟ᱾ ᱱᱚᱰᱮ ᱫᱚ ᱟᱹᱰᱤ ᱥᱮᱫᱟᱭ ᱠᱷᱚᱱ ᱜᱮᱯᱮ ᱛᱟᱦᱮᱱ ᱠᱟᱱᱟ ᱪᱮ? ᱟᱹᱰᱤ ᱥᱮᱫᱟᱭ ᱠᱷᱚᱱᱟᱜ ᱤᱧ ᱨᱤᱱ, ᱦᱳᱭ, ᱟᱞᱮ ᱫᱟᱫᱟ ᱦᱟᱲᱟᱢ ᱠᱚ, ᱜᱚᱲᱚᱢ ᱦᱟᱲᱟᱢ ᱠᱚ, ᱩᱱᱠᱩ ᱯᱟᱹᱲᱭᱟᱹ ᱠᱷᱚᱱᱟᱜ, ᱚᱱᱟ ᱢᱟᱲᱟᱝ ᱠᱷᱚᱱ ᱢᱮᱱᱟᱜ ᱠᱚᱣᱟ, ᱦᱳᱭ᱾ ᱢᱟᱱᱮ ᱟᱹᱰᱤ ᱥᱮᱫᱟᱭ ᱠᱷᱚᱱ ᱜᱮᱠᱚ ᱛᱟᱦᱮᱸ ᱟᱹᱜᱩ ᱟᱠᱟᱱᱟ, ᱟᱹᱰᱤ ᱢᱟᱨᱮ ᱟᱹᱛᱩ ᱠᱟᱱ ᱜᱮᱭᱟ, ᱡᱮ ᱚᱱᱠᱟ ᱱᱤᱛᱚᱜ ᱱᱟᱦᱟᱜ ᱵᱮᱱᱟᱣ ᱟᱹᱛᱩ ᱦᱚᱸ ᱵᱟᱝ ᱠᱟᱱ ᱜᱮᱭᱟ᱾ ᱱᱚᱣᱟ ᱨᱮᱱᱟᱜ ᱤᱛᱤᱦᱟᱥ, ᱚᱥᱛᱤᱛᱛᱚ, ᱱᱟᱜᱟᱢ ᱢᱮᱱᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ ᱡᱮ ᱥᱚᱨᱠᱟᱨᱟᱜ ᱡᱟᱦᱟᱸ ᱩᱛᱱᱟᱹᱣ ᱠᱟᱹᱢᱤ ᱦᱚᱨᱟ ᱠᱷᱚᱱ ᱱᱚᱣᱟ ᱟᱹᱛᱩ ᱛᱮᱦᱮᱧ ᱵᱟᱫ ᱟᱠᱟᱱᱟ᱾ ᱱᱚᱰᱮ ᱛᱮᱦᱮᱧ ᱡᱩᱫᱤ ᱥᱚᱨᱠᱟᱨᱮ ᱪᱟᱦᱟᱣ ᱞᱮᱠᱷᱟᱱ ᱦᱚᱨ ᱦᱚᱸᱭ ᱵᱮᱱᱟᱣ ᱫᱟᱲᱮᱭᱟᱜ ᱜᱮᱭᱟ, ᱥᱚᱨᱠᱟᱨᱮ ᱪᱟᱦᱟᱣ ᱞᱮᱠᱷᱟᱱ ᱛᱮᱦᱮᱧ ᱱᱚᱰᱮ ᱤᱞᱮᱠᱴᱨᱤᱥᱤᱴᱤ ᱦᱚᱸ ᱦᱮᱡ ᱫᱟᱲᱮᱭᱟᱜ ᱜᱮᱭᱟ, ᱡᱚᱛᱚ ᱞᱮᱠᱟᱱᱟᱜ ᱱᱚᱰᱮ ᱵᱮᱱᱟᱣ ᱫᱟᱲᱮᱭᱟᱜᱼᱟ᱾ ᱢᱮᱱᱠᱷᱟᱱ ᱪᱮᱫ ᱠᱟᱨᱚᱱ ᱛᱮ ᱪᱚᱝ ᱪᱮᱫᱟᱜ ᱫᱚ ᱵᱟᱝᱟ ᱛᱮᱦᱮᱧ ᱱᱚᱣᱟ ᱰᱤᱵᱟᱹ ᱠᱚᱪᱟ ᱟᱹᱛᱩ ᱨᱮ ᱟᱹᱰᱤ ᱜᱟᱱ ᱥᱚᱨᱠᱟᱨᱤ ᱥᱩᱵᱤᱫᱷᱟ ᱠᱷᱚᱱ ᱱᱚᱰᱮ ᱥᱟᱺᱜᱤᱧ ᱨᱮ ᱢᱮᱱᱟᱜ ᱠᱚᱣᱟ᱾ ᱯᱨᱚᱛᱷᱚᱢ ᱠᱟᱛᱷᱟ ᱦᱩᱭᱱᱟ ᱴᱟᱣᱟᱨ ᱵᱟᱭ ᱧᱟᱢᱟ, ᱫᱚᱥᱟᱨ ᱠᱟᱛᱷᱟ ᱦᱩᱭᱱᱟ ᱱᱚᱰᱮ ᱤᱞᱮᱠᱴᱨᱤ ᱨᱮᱱᱟᱝ ᱠᱳᱭ ᱥᱩᱵᱤᱫᱷᱟ ᱜᱮ ᱵᱟᱹᱱᱩᱜᱼᱟ, ᱪᱮᱫ ᱦᱚᱸ ᱵᱟᱝᱟ᱾ ᱟᱨ ᱚᱱᱟ ᱥᱟᱶᱛᱮ ᱱᱚᱰᱮ ᱡᱟᱦᱟᱸ ᱤᱥᱠᱩᱞ ᱠᱚ ᱛᱟᱵᱚᱱ ᱥᱟᱺᱜᱤᱧ ᱧᱚᱜᱚᱜ ᱠᱟᱱᱟ, ᱜᱤᱫᱽᱨᱟᱹ ᱠᱚ ᱵᱩᱨᱩ ᱦᱟᱨᱟ ᱵᱷᱤᱛᱤᱨ ᱠᱷᱚᱱ ᱛᱟᱲᱟᱢ ᱛᱟᱲᱟᱢ ᱛᱮᱠᱚ ᱪᱟᱞᱟᱜ ᱠᱟᱱᱟ᱾ ᱚᱱᱟ ᱥᱟᱶᱛᱮ ᱨᱩᱣᱟᱹ ᱦᱟᱹᱥᱩ ᱞᱮᱱᱠᱷᱟᱱ ᱠᱚ ᱱᱩᱠᱩ ᱫᱚ ᱜᱚᱜ ᱠᱚᱣᱟ ᱠᱚ ᱯᱟᱨᱠᱚᱢ ᱨᱮ ᱟᱨ ᱚᱛ ᱛᱮᱠᱚ ᱟᱬᱜᱚ ᱠᱚᱣᱟ, ᱚᱸᱰᱮ ᱠᱷᱚᱱ ᱨᱟᱱ ᱢᱩᱨᱜᱟᱹᱱ ᱨᱮᱱᱟᱝ ᱦᱚᱥᱯᱤᱴᱟᱞ ᱨᱮᱱᱟᱝ ᱠᱚ ᱵᱮᱵᱚᱥᱛᱷᱟ ᱟᱠᱚᱣᱟ᱾ ᱟᱹᱰᱤ ᱞᱮᱠᱟᱱ ᱟᱱᱟᱴ ᱮᱴᱠᱮᱴᱚᱬᱮ ᱱᱚᱰᱮ ᱢᱩᱦᱤᱢ ᱨᱮ ᱢᱮᱱᱟᱜ ᱟᱠᱟᱫ ᱠᱚᱣᱟ ᱟᱵᱚᱨᱮᱱ ᱟᱹᱫᱤᱵᱟᱹᱥᱤ ᱵᱚᱭᱦᱟ ᱢᱤᱥᱨᱟ ᱠᱚ᱾ ᱛᱮᱦᱮᱧ ᱟᱵᱚ ᱠᱷᱟᱲᱭᱟ ᱢᱟᱱᱮ ᱜᱩᱴ ᱨᱤᱱᱤᱡ ᱡᱟᱦᱟᱸᱭ ᱟᱵᱚ ᱢᱟᱹᱡᱷᱤ ᱵᱟᱵᱟ, ᱱᱩᱠᱤᱱ ᱴᱷᱮᱱ ᱠᱷᱚᱱ ᱠᱟᱛᱷᱟ ᱵᱚᱱ ᱟᱸᱡᱚᱢ ᱠᱮᱜᱼᱟ᱾ ᱟᱨᱦᱚᱸ ᱢᱤᱫ ᱵᱟᱨ ᱦᱚᱲ ᱴᱷᱮᱱ ᱠᱷᱚᱱ ᱵᱚᱱ ᱟᱸᱡᱚᱢᱟ ᱡᱮ ᱱᱚᱰᱮ ᱟᱵᱚᱨᱮᱱ ᱟᱹᱫᱤᱵᱟᱹᱥᱤ ᱵᱚᱭᱦᱟ ᱢᱤᱥᱨᱟ ᱠᱚ ᱱᱤᱛᱚᱜ ᱱᱚᱣᱟ ᱯᱷᱩᱨᱜᱟᱹᱞ ᱥᱤᱧᱚᱛ ᱨᱮ ᱚᱠᱟ ᱞᱮᱠᱟ ᱦᱮᱱᱟᱜ ᱠᱚᱣᱟ, ᱱᱚᱣᱟ ᱨᱮᱱᱟᱜ ᱪᱤᱛᱟᱹᱨ ᱛᱮᱦᱮᱧ ᱟᱵᱚ ᱱᱚᱣᱟ ᱥᱟᱨᱱᱟ ᱢᱤᱰᱤᱭᱟ ᱨᱮᱵᱚᱱ ᱧᱮᱞ ᱛᱤᱭᱳᱜ ᱫᱟᱲᱮᱭᱟᱜ ᱠᱟᱱᱟ᱾ ᱱᱚᱰᱮ ᱢᱟ ᱩᱱᱟᱹᱜ ᱫᱤᱱ ᱠᱷᱚᱱ ᱦᱚᱨ ᱜᱮ ᱵᱟᱭ ᱵᱮᱱᱟᱜ ᱠᱟᱱ ᱫᱚ ᱵᱟᱹᱵᱩ᱾ ᱟᱫᱚ ᱢᱮᱱ ᱢᱮᱱ ᱛᱮᱞᱮ ᱢᱮᱱ ᱵᱷᱟᱜᱟᱣᱮᱱ ᱛᱮ ᱟᱫᱚ ᱱᱤᱛᱚᱜ ᱫᱚᱞᱮ ᱛᱷᱤᱨ ᱵᱟᱲᱟ ᱟᱠᱟᱱᱟ᱾ ᱟᱨ ᱪᱮᱫ ᱦᱚᱸ ᱛᱟᱞᱮ ᱵᱟᱹᱱᱩᱜ ᱢᱟ ᱵᱟᱹᱱᱩᱜ ᱜᱮᱭᱟ, ᱠᱩᱧ ᱦᱚᱸ ᱵᱟᱹᱱᱩᱜ ᱟᱱᱟᱝ, ᱟᱦᱟᱨ ᱦᱚᱸ ᱵᱟᱹᱱᱩᱜ ᱟᱱᱟᱝ, ᱚᱲᱟᱜ ᱦᱚᱸ ᱵᱟᱹᱱᱩᱜ ᱟᱱᱟᱝ᱾ ᱤᱱᱫᱤᱨᱟ ᱟᱵᱟᱥ ᱚᱲᱟᱜ ᱠᱚ ᱵᱟᱠᱚ ᱟᱹᱜᱩ ᱟᱯᱮ ᱠᱟᱱᱟ? ᱟᱞᱮ ᱤᱱᱫᱤᱨᱟ ᱟᱵᱟᱥ ᱚᱲᱟᱜ ᱦᱚᱸ ᱪᱮᱫ ᱛᱮᱞᱮ ᱨᱟᱠᱟᱵᱟ, ᱰᱟᱦᱟᱨ ᱜᱮ ᱵᱟᱹᱱᱩᱜ ᱟᱱᱟᱝ᱾ ᱚᱦᱚ, ᱟᱫᱚ ᱵᱷᱳᱴ ᱫᱚᱯᱮ ᱮᱢᱮᱫ ᱪᱮ ᱵᱟᱝ? ᱵᱷᱳᱴ ᱠᱚ ᱮᱢ ᱟᱠᱟᱫ ᱞᱮ ᱩᱱᱟᱹᱜ ᱥᱮᱨᱢᱟ᱾ ᱟᱞᱮ ᱢᱟ ᱥᱚᱨᱠᱟᱨ ᱢᱟ ᱱᱚᱰᱮ ᱦᱮᱡ ᱠᱟᱛᱮ ᱢᱟ ᱧᱮᱞ ᱢᱟ ᱵᱟᱭ ᱧᱮᱞ ᱤᱫᱤᱭᱮᱜᱼᱟ, ᱟᱨ ᱪᱤᱠᱟ ᱟᱞᱮ ᱛᱮᱫ ᱛᱮᱫᱚᱞᱮ ᱥᱮᱱ ᱠᱟᱛᱮ ᱫᱚᱞᱮ ᱢᱮᱱ ᱫᱟᱲᱮᱭᱟᱭᱟ? ᱦᱳᱭ᱾ ᱨᱟᱠᱟᱵᱚᱜ ᱨᱮᱱᱟᱜ, ᱟᱪᱪᱷᱟ, ᱨᱩᱣᱟᱹ ᱦᱟᱹᱥᱩ ᱡᱚᱦᱚᱜ ᱫᱚ ᱪᱮᱫ ᱞᱮᱠᱟᱛᱮ ᱰᱟᱠᱛᱚᱨ ᱠᱷᱟᱱᱟ ᱯᱮ ᱪᱟᱞᱟᱜ ᱠᱟᱱᱟ? ᱚᱱᱠᱟ ᱜᱮ ᱯᱟᱨᱠᱚᱢ ᱛᱮ ᱜᱚᱜ ᱤᱫᱤ ᱜᱮ᱾ ᱯᱟᱨᱠᱚᱢ ᱛᱮᱯᱮ ᱜᱚᱜ ᱚᱰᱚᱠᱮᱫ ᱠᱚᱣᱟ ᱨᱩᱣᱟᱹ ᱦᱚᱲ ᱫᱚ? ᱤᱫᱤ ᱠᱟᱛᱮ ᱟᱨ ᱦᱟᱱᱮ ᱡᱷᱟᱨᱱᱟ ᱠᱚᱪᱟ ᱦᱟᱹᱨᱤᱡ ᱟᱹᱥᱩᱨ ᱜᱷᱟᱹᱴᱤ, ᱚᱸᱰᱮ ᱠᱷᱚᱱᱟᱜ ᱜᱟᱹᱰᱤ ᱞᱮ ᱟᱹᱜᱩ ᱦᱚᱪᱚᱭᱮᱫ ᱠᱚᱣᱟ᱾ ᱦᱳᱭ, ᱩᱱᱟᱹᱜ ᱚᱥᱩᱵᱤᱫᱷᱟ ᱜᱮ ᱢᱮᱱᱟᱜ ᱞᱮᱭᱟ ᱟᱞᱮ ᱫᱚ᱾ ᱟᱯᱮ ᱢᱟ ᱵᱷᱳᱴ ᱢᱟᱯᱮ ᱮᱢᱮᱫ ᱠᱚᱣᱟ, ᱟᱯᱮᱨᱮᱱ ᱣᱟᱨᱰ ᱢᱮᱢᱵᱟᱨ ᱢᱮᱱᱟᱜ ᱠᱚᱣᱟ, ᱥᱚᱨᱯᱚᱧᱪ ᱠᱚ, ᱣᱟᱨᱰ ᱢᱮᱢᱵᱟᱨ ᱠᱚ ᱵᱟᱯᱮ ᱢᱮᱱ ᱧᱚᱜ ᱠᱟᱱᱟ ᱱᱚᱣᱟ ᱠᱟᱛᱷᱟ ᱠᱚ? ᱚᱱᱟ ᱢᱟ ᱢᱮᱱ ᱵᱷᱟᱜᱟᱣ ᱟᱠᱟᱱ ᱜᱮᱭᱟᱞᱮ᱾ ᱟᱫᱚ ᱱᱟᱦᱟᱜ ᱤᱧ ᱫᱚ ᱩᱱᱟᱹᱜ ᱫᱷᱟᱹᱨᱤᱡ ᱵᱟᱹᱧ ᱢᱮᱱ ᱟᱠᱟᱫ ᱨᱮᱦᱚᱸ, ᱪᱟᱞᱟᱣ ᱠᱟᱱᱟ ᱠᱚ, ᱢᱮᱱ ᱟᱠᱟᱫ ᱜᱮᱭᱟ ᱠᱚ ᱛᱟᱞᱮ᱾ ᱱᱤᱛ ᱫᱷᱟᱹᱨᱤᱡ ᱛᱮ ᱪᱮᱫ ᱦᱚᱸ ᱵᱟᱭ ᱦᱩᱭ ᱟᱠᱟᱱᱟ? ᱪᱮᱫ ᱦᱚᱸ ᱵᱟᱭ ᱦᱩᱭ ᱟᱠᱟᱱᱟ᱾ ᱟᱫᱚ ᱢᱟᱥᱮ, ᱱᱚᱣᱟ ᱤᱫᱤ ᱠᱟᱛᱮ ᱛᱮᱦᱮᱧ ᱟᱢ ᱥᱚᱨᱠᱟᱨ ᱴᱷᱮᱱ ᱪᱮᱫ ᱟᱢᱟᱜ ᱫᱟᱹᱵᱤᱢ ᱫᱚᱦᱚᱭᱮᱫᱼᱟ? ᱟᱢ ᱥᱚᱨᱠᱟᱨ ᱴᱷᱮᱱ ᱠᱷᱚᱱ ᱪᱮᱫ ᱟᱥᱮᱢ ᱫᱚᱦᱚᱭᱮᱫᱼᱟ, ᱚᱱᱟ ᱞᱟᱹᱭ ᱢᱮ᱾ ᱤᱧ ᱫᱩᱧ ᱢᱮᱱᱮᱫᱼᱟ ᱱᱤᱛᱚᱜ ᱫᱚ, ᱤᱧ ᱢᱟ ᱱᱚᱜᱼᱚᱭ ᱱᱚᱝᱠᱟ ᱛᱟᱲᱟᱢ ᱦᱚᱸ ᱵᱟᱝᱟ ᱟᱨ ᱱᱚᱜᱼᱚ ᱱᱚᱝᱠᱟ ᱦᱚᱨ ᱦᱚᱸ ᱫᱟᱲᱟᱝ᱾ ᱟᱫᱚ ᱟᱡ ᱜᱮ ᱪᱮᱫ ᱠᱩᱥᱤ ᱠᱟᱛᱮ ᱤᱢᱟᱹᱧ ᱠᱟᱱᱟ, ᱚᱱᱟ ᱫᱚ ᱟᱡ ᱜᱮ ᱩᱭᱦᱟᱹᱨ ᱢᱟᱭ᱾ ᱟᱢᱟᱜ ᱞᱟᱹᱠᱛᱤ ᱫᱚ ᱦᱚᱨ ᱦᱚᱸ, ᱞᱟᱭᱤᱱ ᱵᱟᱹᱛᱤ ᱦᱚᱸ? ᱦᱳᱭ᱾ ᱥᱚᱨᱠᱟᱨᱟᱜ ᱡᱟᱦᱟᱸ ᱛᱤᱱᱟᱹᱜ ᱥᱩᱵᱤᱫᱷᱟ ᱡᱚᱛᱚ ᱜᱮᱢ ᱠᱷᱚᱡᱚᱜ ᱠᱟᱱᱟ? ᱠᱷᱚᱡᱚᱜ ᱠᱟᱱ ᱜᱤᱭᱟᱹᱧ ᱦᱩᱱᱟᱹᱝ᱾ ᱴᱷᱤᱠ ᱟᱪᱷᱮ᱾ ᱜᱚᱴᱟ ᱫᱤᱥᱚᱢ ᱦᱚᱲ ᱠᱚ ᱮᱢᱟᱫ ᱠᱚᱫᱚ, ᱚᱱᱟ ᱟᱸᱥ ᱛᱮ ᱦᱩᱱᱟᱹᱝ ᱤᱧ ᱦᱚᱧ ᱢᱮᱱ ᱧᱚᱜᱮᱫ ᱜᱮᱭᱟ᱾ ᱵᱷᱳᱴ ᱮᱢ ᱮᱢ ᱟᱠᱟᱫᱮᱭᱟ? ᱵᱷᱳᱴ ᱟᱹᱰᱤ ᱫᱷᱟᱣ ᱤᱧ ᱮᱢ ᱟᱠᱟᱫᱼᱟ᱾ ᱟᱞᱮᱭᱟᱜ ᱥᱩᱵᱤᱫᱷᱟ ᱫᱚ ᱪᱮᱫ ᱦᱚᱸ ᱵᱟᱹᱱᱩᱜᱼᱟ, ᱨᱟᱥᱛᱟ ᱦᱚᱸ ᱵᱟᱹᱱᱩᱜᱼᱟ, ᱟᱨ ᱡᱚᱛᱚ ᱟᱞᱮ ᱫᱚ ᱜᱚᱜ ᱟᱨ ᱫᱤᱯᱤᱞ ᱠᱟᱛᱮ ᱜᱮᱞᱮ ᱟᱹᱜᱩᱭᱮᱫᱼᱟ᱾ ᱪᱮᱫ ᱦᱚᱸ ᱥᱩᱵᱤᱫᱷᱟ ᱵᱟᱹᱱᱩᱜᱼᱟ᱾ ᱥᱠᱩᱞ ᱠᱚᱞᱮ ᱪᱟᱞᱟᱜ ᱠᱟᱱᱟ, ᱟᱹᱰᱤ ᱞᱮ ᱠᱚᱥᱴᱚᱜ ᱠᱟᱱᱟ, ᱦᱤᱡᱩᱜ ᱥᱮᱱᱚᱜ, ᱫᱟᱜ ᱡᱟᱹᱯᱩᱫ, ᱥᱤᱛᱩᱝ ᱞᱚᱞᱚ, ᱫᱟᱜ ᱛᱮᱛᱟᱝ ᱦᱚᱸ, ᱟᱨ ᱫᱟᱲᱟᱝ ᱜᱮᱭᱟ ᱦᱚᱨ ᱦᱚᱸ, ᱟᱹᱰᱤ ᱚᱥᱩᱵᱤᱫᱷᱟ ᱨᱮ ᱢᱮᱱᱟᱜ ᱞᱮᱭᱟ᱾ ᱥᱟᱭᱠᱮᱞ ᱫᱚ ᱦᱤᱡᱩᱜ ᱥᱮᱱᱚᱜ ᱠᱟᱱᱟ ᱥᱮ ᱵᱟᱝ? ᱥᱟᱭᱠᱮᱞ ᱦᱚᱸ ᱵᱟᱭ ᱦᱤᱡᱩᱜ ᱠᱟᱱᱟ, ᱪᱮᱫ ᱦᱚᱸ ᱵᱟᱝ᱾ ᱟᱞᱮ ᱫᱚ ᱯᱩᱨᱟᱹ ᱛᱟᱲᱟᱢ ᱩᱛᱟᱹᱨ ᱠᱟᱛᱮᱫ ᱜᱮ᱾ ᱮᱱᱠᱷᱟᱱ ᱥᱟᱭᱠᱮᱞ ᱠᱚᱫᱚ ᱚᱠᱟ ᱨᱮᱯᱮ ᱫᱚᱦᱚ ᱠᱟᱜᱼᱟ ᱟᱯᱮ ᱫᱚ? ᱥᱟᱭᱠᱮᱞ ᱠᱚᱫᱚ ᱦᱟᱱᱟ ᱞᱟᱛᱟᱨ ᱥᱮᱫ ᱨᱮ ᱫᱟᱨᱮ ᱵᱩᱴᱟᱹ ᱨᱮᱞᱮ ᱫᱚᱦᱚ ᱠᱟᱜ ᱠᱟᱱᱟ᱾ ᱚᱱᱠᱟ ᱜᱮᱯᱮ ᱵᱟᱹᱜᱤᱭᱟᱜᱼᱟ? ᱚᱱᱠᱟ ᱜᱮᱞᱮ ᱵᱟᱹᱜᱤᱭᱟᱜ ᱠᱟᱱᱟ᱾ ᱟᱨ ᱪᱤᱠᱟᱹ ᱛᱮᱞᱮ ᱟᱹᱜᱩᱭᱟ? ᱱᱚᱰᱮ ᱫᱚ ᱨᱟᱥᱛᱟ ᱢᱮᱱᱟᱜ ᱨᱮᱥᱮ ᱫᱚᱞᱮ ᱟᱹᱜᱩ ᱫᱟᱲᱮᱭᱟᱜᱼᱟ᱾ ᱟᱨ ᱱᱚᱰᱮ ᱞᱟᱭᱤᱱ ᱠᱚ, ᱵᱟᱹᱛᱤ ᱠᱚᱫᱚ, ᱠᱟᱨᱮᱱᱴ? ᱞᱟᱭᱤᱱ ᱠᱚᱦᱚᱸ ᱵᱟᱹᱱᱩᱜᱼᱟ, ᱠᱟᱨᱮᱱᱴ ᱦᱚᱸ ᱵᱟᱹᱪᱩᱜᱼᱟ, ᱟᱞᱮ ᱫᱚ ᱱᱚᱝᱠᱟ ᱧᱩᱛ ᱨᱮᱜᱮ᱾ ᱮᱱᱠᱷᱟᱱ ᱚᱞᱚᱜ ᱯᱟᱲᱦᱟᱣ ᱫᱚ ᱰᱤᱵᱨᱤ ᱛᱮᱜᱮ ᱯᱮ ᱚᱞᱚᱜ ᱠᱟᱱᱟ? ᱰᱤᱵᱨᱤ ᱠᱚᱛᱮ ᱞᱮ ᱚᱞ ᱵᱟᱲᱟᱭᱮᱫᱼᱟ, ᱟᱨ ᱪᱤᱠᱟᱹᱭᱟᱢ? ᱢᱟᱨᱥᱟᱞ ᱜᱮ ᱵᱟᱹᱪᱩᱜᱼᱟ, ᱠᱟᱨᱮᱱᱴ ᱜᱮ ᱵᱟᱹᱪᱩᱜᱼᱟ, ᱟᱨ ᱪᱮᱫ ᱞᱮᱠᱟᱨᱮᱢ ᱡᱩᱞᱟ? ᱢᱳᱵᱟᱭᱤᱞ ᱠᱚ, ᱴᱟᱣᱟᱨ ᱠᱚ, ᱠᱟᱛᱷᱟ ᱯᱷᱳᱱ ᱠᱚ, ᱚᱱᱟ ᱦᱚᱸ ᱵᱟᱝᱜᱮ? ᱠᱟᱛᱷᱟ ᱯᱷᱳᱱ ᱠᱚᱫᱚ ᱦᱟᱱᱛᱮ ᱨᱮᱞᱮ ᱪᱟᱨᱡᱽ ᱵᱟᱲᱟᱭᱮᱫᱼᱟ ᱚᱠᱟ ᱥᱚᱢᱚᱭ ᱠᱚᱨᱮ, ᱵᱟᱠᱷᱟᱱ ᱫᱚ ᱟᱹᱰᱤ ᱚᱥᱩᱵᱤᱫᱷᱟ ᱨᱮ᱾ ᱟᱯᱮ ᱱᱚᱰᱮ ᱴᱟᱣᱟᱨ ᱮ ᱧᱟᱢᱟ? ᱦᱳᱭ, ᱴᱟᱣᱟᱨ ᱠᱚᱫᱚᱭ ᱧᱟᱢ ᱜᱮᱭᱟ᱾ ᱤᱱᱠᱟᱹ ᱪᱮ ᱯᱩᱨᱟᱹ ᱜᱮ? ᱦᱚᱸ, ᱯᱩᱨᱟᱹ ᱜᱮ ᱧᱟᱢᱟᱭ᱾ ᱮᱭᱟᱨᱴᱮᱞ ᱪᱮ ᱡᱤᱭᱳ? ᱡᱤᱭᱳ ᱦᱚᱸ ᱮᱭᱟᱨᱴᱮᱞ ᱦᱚᱸ ᱧᱟᱢᱟ᱾ ᱟᱫᱚ ᱢᱟᱥᱮ, ᱟᱯᱮ ᱟᱹᱛᱩ ᱨᱮᱢᱟ ᱟᱹᱰᱤ ᱞᱮᱠᱟᱱ ᱚᱥᱩᱵᱤᱫᱷᱟ ᱢᱮᱱᱟᱜᱼᱟ᱾ ᱟᱫᱚ ᱱᱚᱣᱟ ᱤᱫᱤ ᱠᱟᱛᱮᱱ ᱫᱤᱥᱚᱢ ᱦᱚᱲ ᱪᱮ ᱥᱚᱨᱠᱟᱨ ᱴᱷᱮᱱ ᱟᱢᱟᱜ ᱫᱟᱹᱵᱤ ᱪᱮᱫ ᱮᱢ ᱫᱚᱦᱚᱭᱟ? ᱢᱟᱱᱮ ᱪᱮᱫ ᱮᱢ ᱟᱸᱥ ᱪᱮᱫ ᱮᱢ ᱫᱚᱦᱚᱭᱟ? ᱟᱥ ᱢᱟ ᱡᱚᱛᱚᱣᱟᱜ ᱜᱮᱞᱮ ᱫᱚᱦᱚᱭᱮᱜᱼᱟ, ᱟᱫᱚ ᱟᱡ ᱜᱮ ᱪᱮᱫ ᱦᱚᱸ ᱥᱩᱵᱤᱫᱷᱟ ᱵᱟᱭ ᱮᱢᱟᱞᱮ ᱠᱟᱱᱟ ᱟᱞᱮ ᱢᱟ᱾ ᱟᱪᱪᱷᱟ ᱢᱟᱹᱭ, ᱟᱯᱮ ᱫᱚ ᱵᱷᱳᱴ ᱫᱚᱯᱮ ᱮᱢᱮᱫ ᱪᱮ ᱵᱟᱝᱟ? ᱵᱷᱳᱴ ᱠᱚᱫᱚ ᱯᱨᱟᱭ ᱡᱚᱛᱚ 5 ᱵᱚᱨᱥᱚ ᱦᱩᱭ ᱞᱮᱱᱠᱷᱟᱱ ᱡᱚᱛᱚ ᱵᱚᱨᱥᱚ ᱜᱮᱠᱚ ᱮᱢᱮᱜᱼᱟ᱾ ᱢᱮᱱᱠᱷᱟᱱ ᱥᱩᱵᱤᱫᱷᱟ ᱫᱚ ᱵᱟᱹᱱᱩᱜᱼᱟ ᱛᱚ? ᱥᱩᱵᱤᱫᱷᱟ ᱫᱚ ᱪᱮᱫ ᱦᱚᱸ ᱵᱟᱹᱱᱩᱜᱼᱟ ᱛᱟᱞᱮ᱾ ᱟᱯᱮ ᱨᱮᱱ ᱣᱟᱨᱰ ᱢᱮᱢᱵᱟᱨ ᱦᱚᱸᱛᱚ ᱢᱮᱱᱟᱜ ᱠᱚᱜᱮᱭᱟ, ᱥᱚᱨᱯᱚᱧᱪ ᱠᱚ, ᱱᱩᱠᱩ ᱠᱚ ᱵᱟᱯᱮ ᱢᱮᱛᱟ ᱠᱚ ᱠᱟᱱᱟ? ᱦᱚᱸ, ᱢᱮᱱ ᱠᱟᱛᱮ ᱦᱚᱸ ᱩᱱᱠᱩ ᱵᱟᱠᱚ ᱠᱷᱟᱹᱛᱤᱨ ᱟᱞᱮ ᱠᱟᱱᱟ, ᱵᱟᱠᱚ ᱮᱢᱟ ᱞᱮ ᱠᱟᱱᱟ, ᱟᱨ ᱪᱮᱫ ᱞᱮ ᱪᱤᱠᱟᱹᱭᱟ ᱟᱞᱮ? ᱮᱱᱠᱷᱟᱱ ᱧᱩ ᱫᱟᱜ ᱫᱚ ᱚᱠᱟ ᱠᱷᱚᱱ ᱯᱮ ᱟᱹᱜᱩᱭᱮᱫᱼᱟ? ᱧᱩ ᱫᱟᱜ ᱫᱚ ᱱᱚᱝᱠᱟ ᱰᱚᱰᱷᱟ ᱞᱮᱠᱟᱞᱮ ᱵᱮᱱᱟᱣ ᱟᱠᱟᱫᱼᱟ, ᱚᱸᱰᱮ ᱠᱷᱚᱱᱟᱜ ᱜᱮ ᱨᱟᱠᱟᱵ ᱠᱟᱛᱮ ᱟᱹᱜᱩ ᱠᱟᱛᱮ ᱞᱮ ᱧᱩ ᱡᱚᱢᱮᱜᱼᱟ᱾ ᱱᱚᱰᱮ ᱠᱷᱚᱱ ᱚᱞᱚᱜ ᱯᱟᱲᱦᱟᱣ ᱫᱚ ᱥᱠᱩᱞ ᱫᱚ ᱛᱤᱱᱟᱹᱜ ᱥᱟᱺᱜᱤᱧ ᱨᱮ ᱢᱮᱱᱟᱜᱼᱟ? ᱥᱠᱩᱞ ᱠᱚᱫᱚ ᱛᱟᱞᱮ ᱚᱱᱠᱟ ᱫᱚ ᱟᱹᱰᱤ ᱥᱟᱺᱜᱤᱧ ᱨᱮᱜᱮ᱾ ᱱᱚᱰᱮ ᱠᱷᱚᱱ ᱛᱟᱲᱟᱢ ᱛᱮᱯᱮ ᱟᱬᱜᱚᱱᱟ 2-3 ᱠᱤᱞᱳᱢᱤᱴᱟᱨ? ᱦᱚᱸ, ᱛᱟᱲᱟᱢ ᱛᱮᱞᱮ ᱪᱟᱞᱟᱜᱼᱟ᱾ ᱦᱟᱱᱛᱮ ᱜᱮ ᱥᱟᱭᱠᱮᱞ ᱛᱮ? ᱦᱳᱭ᱾ ᱢᱮᱱᱫᱚ ᱟᱹᱰᱤ ᱫᱩᱠ, ᱢᱟᱱᱮ ᱟᱯᱮ, ᱢᱟᱱᱮ, ᱧᱮᱞ ᱦᱩᱭ ᱟᱯᱮ ᱠᱟᱱᱟ᱾ ᱟᱹᱰᱤ ᱫᱩᱠ ᱧᱮᱞ ᱦᱩᱭ ᱟᱞᱮ ᱠᱟᱱᱟ᱾ ᱴᱷᱤᱠ ᱜᱮᱭᱟ ᱢᱟᱹᱭ, ᱟᱫᱚ ᱢᱟ ᱟᱢᱟᱜ, ᱢᱟᱱᱮ, ᱟᱯᱮ ᱢᱟ ᱟᱹᱛᱩ ᱨᱮᱢᱟ ᱱᱚᱜᱼᱚᱭ ᱱᱚᱝᱠᱟ ᱟᱹᱰᱤ ᱞᱮᱠᱟᱱ ᱚᱥᱩᱵᱤᱫᱷᱟ ᱢᱮᱱᱟᱜᱼᱟ, ᱱᱚᱣᱟ ᱤᱫᱤ ᱠᱟᱛᱮ ᱫᱤᱥᱚᱢ ᱦᱚᱲ ᱪᱮᱫ ᱥᱟᱸᱫᱮᱥ ᱮᱢ ᱫᱚᱦᱚᱭᱟ? ᱟᱞᱮ ᱫᱚᱞᱮ ᱢᱮᱱᱮᱫᱼᱟ ᱦᱩᱱᱟᱹᱝ ᱡᱚᱛᱚᱣᱟᱜ ᱜᱮᱠᱚ ᱵᱮᱱᱟᱣ ᱞᱮᱠᱷᱟᱱ ᱨᱟᱥᱛᱟ ᱠᱚᱦᱚᱸ ᱟᱨ ᱚᱲᱟᱜ ᱠᱚᱦᱚᱸ ᱟᱨ ᱠᱚᱨᱮᱱᱴ ᱠᱚ ᱦᱩᱱᱟᱹᱝ ᱠᱚ ᱟᱹᱜᱩ ᱟᱞᱮ ᱠᱷᱟᱱ, ᱚᱱᱟᱜᱮ ᱟᱞᱮ ᱟᱥᱟ ᱫᱚ᱾ ᱡᱩᱫᱤ ᱥᱚᱨᱠᱟᱨ ᱟᱯᱮᱭᱟᱜ ᱢᱤᱫᱴᱟᱝ ᱱᱚᱜᱼᱚᱭ ᱱᱚᱣᱟ ᱟᱹᱰᱤᱜᱟᱱ ᱫᱟᱹᱵᱤ, ᱦᱚᱨ ᱫᱟᱹᱵᱤ, ᱞᱟᱭᱤᱱ ᱵᱟᱹᱛᱤ ᱨᱮᱱᱟᱜ ᱠᱟᱛᱷᱟ, ᱤᱱᱫᱤᱨᱟ ᱟᱵᱟᱥ ᱚᱲᱟᱜ ᱠᱚ, ᱦᱚᱨ ᱠᱚ ᱱᱟᱯᱟᱭ ᱵᱮᱱᱟᱣ, ᱥᱚᱲᱚᱠ, ᱱᱚᱣᱟ ᱠᱚᱦᱚᱸ ᱡᱩᱫᱤ ᱥᱚᱨᱠᱟᱨ ᱟᱯᱮᱭᱟᱜ ᱪᱮᱫ ᱦᱚᱸ ᱵᱟᱭ ᱯᱩᱨᱩᱱᱮᱜᱼᱟ ᱟᱨ ᱵᱟᱭ ᱯᱩᱨᱩᱱ ᱜᱮᱭᱟ ᱦᱤᱡᱩᱜ ᱠᱟᱱ ᱫᱤᱱ ᱨᱮ ᱡᱩᱫᱤ ᱜᱮ, ᱤᱱᱟᱹᱠᱷᱟᱱ ᱫᱚᱥᱟᱨ ᱠᱟᱹᱢᱤ ᱦᱚᱨᱟ ᱞᱮᱠᱟ ᱟᱯᱮ ᱪᱮᱫ ᱯᱮ ᱥᱟᱯᱲᱟᱣᱟ? ᱟᱞᱮ ᱫᱚ ᱟᱨ ᱡᱩᱫᱤ ᱱᱚᱝᱠᱟ ᱪᱮᱫ ᱦᱚᱸ ᱵᱟᱠᱚ ᱮᱢᱟ ᱞᱮᱠᱷᱟᱱ ᱫᱚ ᱟᱫᱚ ᱵᱷᱳᱴ ᱦᱚᱸ ᱵᱟᱞᱮ ᱮᱢᱟ ᱟᱨ ᱪᱮᱫ ᱦᱚᱸ ᱵᱟᱝ, ᱟᱞᱮ ᱫᱚ ᱱᱚᱝᱠᱟ ᱜᱮ ᱛᱟᱦᱮᱸ ᱦᱚᱪᱚᱱᱚᱜ᱾ ᱥᱚᱨᱠᱟᱨ ᱥᱟᱞᱟᱜ ᱥᱟᱹᱜᱟᱹᱭ ᱜᱮᱯᱮ ᱵᱚᱸᱫᱟ? ᱦᱳᱭ, ᱥᱟᱹᱜᱟᱹᱭ ᱜᱮᱞᱮ ᱵᱚᱸᱫᱟ᱾ ᱟᱨ ᱪᱮᱫ ᱞᱮ ᱪᱤᱠᱟᱹᱭᱟ? ᱟᱞᱮ ᱢᱟ ᱪᱮᱫ ᱦᱚᱸ ᱵᱟᱞᱮ ᱧᱟᱢᱮᱫ ᱜᱮᱭᱟ ᱥᱟᱹᱭᱛᱚ᱾ ᱥᱟᱫᱷᱤᱱ ᱵᱷᱟᱨᱚᱛ ᱨᱮ ᱵᱟᱹᱱᱩᱜ ᱜᱮᱭᱟ᱾ ᱟᱯᱮ ᱥᱟᱱᱟᱢ ᱠᱚᱯᱮ ᱧᱮᱞ ᱠᱮᱫ ᱜᱮᱭᱟ ᱛᱟᱵᱚᱱ ᱡᱮ ᱱᱚᱣᱟ ᱰᱤᱵᱟᱹᱠᱚᱪᱟ ᱟᱹᱛᱩ ᱜᱨᱟᱢ ᱨᱮ ᱢᱟᱱᱮ ᱚᱠᱟ ᱞᱮᱠᱟ ᱢᱮᱱᱟᱜ ᱠᱚᱣᱟ ᱟᱵᱚᱨᱮᱱ ᱟᱹᱫᱤᱵᱟᱹᱥᱤ ᱦᱚᱲ ᱦᱚᱯᱚᱱ ᱠᱚ, ᱩᱱᱠᱩ ᱛᱟᱞᱟᱨᱮ ᱥᱚᱨᱠᱟᱨᱟᱜ ᱥᱩᱵᱤᱫᱷᱟ ᱛᱤᱱᱟᱹᱜ ᱪᱮᱫ ᱞᱮᱠᱟ ᱦᱤᱡᱩᱜ ᱠᱟᱱᱟ, ᱱᱚᱣᱟ ᱠᱚ ᱟᱵᱚ ᱥᱟᱱᱟᱢ ᱠᱚᱵᱚᱱ ᱧᱮᱞ ᱛᱤᱭᱳᱜ ᱫᱟᱲᱮᱭᱟᱜ ᱠᱟᱱᱟ᱾ ᱢᱟᱱᱮ ᱫᱩᱠ ᱵᱩᱡᱷᱟᱹᱜᱼᱟ, ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱠᱟᱛᱮᱱ ᱦᱚᱸ ᱱᱚᱣᱟ ᱫᱤᱥᱚᱢ ᱛᱟᱞᱟᱨᱮ ᱟᱹᱫᱤᱵᱟᱹᱥᱤ ᱦᱚᱲ ᱦᱚᱯᱚᱱ ᱠᱚ ᱛᱮᱦᱮᱧ ᱢᱮᱱᱫᱚ ᱯᱷᱩᱨᱜᱟᱹᱞ ᱨᱮᱱᱟᱝ ᱥᱤᱵᱤᱞ ᱥᱚᱲᱚᱢ ᱩᱱᱠᱩᱣᱟᱜ ᱢᱚᱱᱮ ᱡᱤᱣᱤ ᱨᱮ ᱪᱟᱠᱷᱟ ᱜᱮ ᱵᱟᱠᱚ ᱪᱟᱠᱷᱟ ᱟᱠᱟᱫᱼᱟ᱾ ᱛᱮᱦᱮᱧ ᱟᱹᱰᱤ ᱫᱩᱠ ᱨᱮᱱᱟᱝ ᱠᱟᱛᱷᱟ ᱠᱟᱱᱟ, ᱛᱮᱦᱮᱧ ᱱᱚᱣᱟ ᱟᱹᱛᱩ ᱜᱨᱟᱢ ᱨᱮ ᱛᱮᱦᱮᱧ ᱱᱚᱰᱮ ᱠᱷᱚᱱ ᱦᱚᱸ ᱢᱮᱱᱫᱚ ᱚᱞᱚᱜ ᱯᱟᱲᱦᱟᱜ ᱞᱟᱹᱜᱤᱫ ᱥᱠᱩᱞ ᱠᱚᱠᱚ ᱪᱟᱞᱟᱜ ᱠᱟᱱᱟ, ᱢᱮᱱᱠᱷᱟᱱ ᱱᱚᱰᱮ ᱵᱩᱨᱩ ᱦᱚᱨᱛᱮ ᱥᱮᱱ ᱯᱟᱲᱟᱣ ᱟᱠᱚ ᱠᱟᱱᱟ᱾ ᱵᱩᱨᱩ ᱨᱮᱱᱟᱝ ᱟᱬᱜᱚ ᱫᱷᱟᱨᱮ ᱨᱮ ᱚᱸᱰᱮ ᱩᱱᱠᱩ ᱥᱟᱭᱠᱮᱞ ᱠᱚ ᱫᱚᱦᱚ ᱠᱟᱜ ᱠᱟᱱᱟ, ᱚᱸᱰᱮ ᱠᱷᱚᱱ ᱥᱟᱭᱠᱮᱞ ᱛᱮᱠᱚ ᱪᱟᱞᱟᱜᱼᱟ᱾ ᱟᱨ ᱦᱮᱡ ᱠᱟᱛᱮᱫ ᱚᱸᱰᱮ ᱜᱮ ᱥᱟᱭᱠᱮᱞ ᱠᱚ ᱵᱟᱹᱜᱤ ᱦᱚᱴᱚᱣᱟᱜ ᱠᱟᱱᱟ᱾ ᱱᱚᱰᱮ ᱚᱱᱠᱟ ᱠᱳᱭ ᱞᱟᱭᱤᱱ ᱪᱮ ᱠᱟᱨᱮᱱᱴ ᱠᱚᱨᱮᱱᱟᱜ ᱠᱳᱭ ᱥᱩᱵᱤᱫᱷᱟ ᱵᱟᱹᱱᱩᱜᱼᱟ᱾ ᱛᱮᱦᱮᱧ ᱱᱚᱰᱮ ᱱᱚᱣᱟ ᱟᱹᱛᱩ ᱤᱫᱤ ᱠᱟᱛᱮᱱ ᱡᱟᱦᱟᱸ ᱱᱤᱭᱩᱡᱽ ᱪᱮ ᱵᱮᱣᱨᱟ ᱵᱮᱱᱟᱜ ᱠᱟᱱ ᱨᱮᱦᱚᱸ, ᱫᱩᱠ ᱨᱮᱱᱟᱜ ᱠᱟᱛᱷᱟ, ᱛᱮᱦᱮᱧ ᱱᱚᱣᱟ ᱟᱹᱛᱩ ᱨᱮ ᱢᱮᱱᱟᱜ ᱟᱠᱟᱫ ᱠᱚ ᱦᱚᱲ ᱠᱚ ᱛᱟᱵᱚᱱ ᱱᱚᱣᱟ ᱠᱚ ᱧᱮᱞ ᱛᱤᱭᱳᱜ ᱫᱟᱲᱮᱭᱟᱜ ᱠᱟᱱᱟ ᱪᱮ ᱵᱟᱝᱟ, ᱧᱮᱞ ᱟᱠᱚ ᱪᱮ ᱵᱟᱝᱟ᱾ ᱠᱟᱨᱚᱱ ᱱᱚᱰᱮ ᱢᱟ ᱱᱮᱴᱣᱟᱨᱠ ᱪᱮ ᱱᱚᱣᱟ ᱮᱢᱟᱱ ᱛᱮᱢᱟᱱ ᱨᱮᱱᱟᱜ ᱠᱳᱭ ᱚᱱᱠᱟ ᱯᱷᱮᱥᱤᱞᱤᱴᱤᱡᱽ ᱦᱚᱸ ᱵᱟᱹᱱᱩᱜ ᱟᱠᱟᱫᱼᱟ᱾ ᱟᱹᱰᱤ ᱢᱩᱥᱠᱤᱞ ᱨᱮᱱᱟᱜ ᱠᱟᱛᱷᱟ ᱠᱟᱱᱟ᱾ ᱟᱫᱚ ᱱᱚᱜᱼᱚᱭ ᱟᱵᱚ ᱱᱚᱣᱟ ᱟᱹᱛᱩ ᱫᱤᱥᱚᱢ ᱛᱟᱞᱟ ᱠᱚᱨᱮ ᱟᱵᱚᱨᱮᱱ ᱦᱚᱲ ᱦᱚᱯᱚᱱ ᱠᱚ ᱚᱠᱟ ᱞᱮᱠᱟ ᱢᱮᱱᱟᱜ ᱠᱚᱣᱟ, ᱩᱱᱠᱩᱣᱟᱜ ᱢᱚᱪᱟ ᱠᱷᱚᱱ ᱦᱚᱸᱵᱚᱱ ᱟᱸᱡᱚᱢ ᱠᱮᱜᱼᱟ᱾ ᱟᱫᱚ ᱢᱟ ᱟᱵᱚ ᱫᱤᱥᱚᱢ ᱦᱚᱲ ᱠᱚᱦᱚᱸ ᱵᱟᱰᱟᱭ ᱢᱟ ᱡᱮ ᱟᱵᱚ ᱟᱹᱫᱤᱵᱟᱹᱥᱤ ᱦᱚᱲ ᱦᱚᱯᱚᱱ ᱠᱚ ᱱᱚᱣᱟ ᱥᱤᱧᱚᱛ ᱫᱤᱥᱚᱢ ᱨᱮ ᱛᱤᱱᱟᱹᱜ ᱞᱟᱦᱟᱱᱛᱤ ᱪᱮ ᱚᱠᱟ ᱞᱮᱠᱟᱱ ᱦᱚᱨ ᱰᱟᱦᱟᱨ ᱨᱮ ᱢᱮᱱᱟᱜ ᱟᱠᱟᱫ ᱵᱚᱱᱟ, ᱱᱚᱣᱟ ᱠᱚ ᱥᱟᱱᱟᱢ ᱟᱵᱚ ᱩᱭᱦᱟᱹᱨ ᱟᱨ ᱵᱷᱟᱹᱵᱤᱛᱚᱜ ᱨᱮᱱᱟᱝ ᱚᱠᱛᱚ ᱥᱮᱴᱮᱨ ᱟᱠᱟᱱᱟ᱾ ᱱᱚᱣᱟ ᱟᱹᱛᱩ ᱱᱚᱰᱮᱱ ᱠᱚ ᱦᱚᱲ ᱯᱟᱦᱴᱟ ᱥᱮᱱ ᱠᱷᱚᱱ ᱥᱚᱨᱠᱟᱨ ᱛᱟᱞᱟᱨᱮ ᱫᱟᱹᱵᱤ ᱠᱚ ᱫᱚᱦᱚ ᱠᱟᱜ ᱠᱟᱱᱟ ᱡᱮ ᱱᱚᱰᱮ ᱦᱚᱨ ᱛᱟᱠᱚ ᱵᱮᱱᱟᱜ ᱢᱟ, ᱚᱱᱟ ᱥᱟᱶᱛᱮ ᱱᱚᱰᱮ ᱤᱞᱮᱠᱴᱨᱤᱠ ᱠᱟᱨᱮᱱᱴ ᱠᱚ ᱦᱤᱡᱩᱜ ᱢᱟ, ᱟᱨ ᱮᱢᱟᱱ ᱛᱮᱢᱟᱱ ᱞᱟᱹᱜᱤᱫ ᱱᱩᱠᱩᱣᱟᱜ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱥᱩᱵᱤᱫᱷᱟ ᱠᱚ ᱢᱮᱱᱟᱜᱼᱟ, ᱤᱱᱫᱤᱨᱟ ᱟᱵᱟᱥ ᱚᱲᱟᱜ ᱮᱢᱟᱱ ᱠᱚ, ᱱᱚᱣᱟ ᱠᱚ ᱴᱷᱤᱠ ᱴᱷᱟᱠ ᱪᱟᱹᱞᱩᱜ ᱢᱟ᱾ ᱟᱨ ᱱᱚᱣᱟ ᱠᱚᱨᱮᱱᱟᱜ ᱥᱩᱵᱤᱫᱷᱟ ᱥᱩᱡᱳᱜᱽ ᱡᱩᱫᱤ ᱥᱚᱨᱠᱟᱨ ᱱᱩᱠᱩ ᱵᱟᱭ ᱵᱮᱸᱜᱮᱫ ᱟᱠᱚᱣᱟ, ᱵᱟᱠᱷᱟᱱ ᱵᱟᱭ ᱢᱮᱫ ᱞᱩᱛᱩᱨ ᱟᱠᱚᱣᱟ, ᱤᱱᱟᱹᱠᱷᱟᱱ ᱦᱤᱡᱩᱜ ᱠᱟᱱ ᱫᱤᱱ ᱨᱮ ᱵᱷᱳᱴ ᱵᱚᱨᱡᱚᱱ ᱨᱮᱱᱟᱝ ᱦᱚᱸ ᱠᱟᱛᱷᱟ ᱱᱚᱣᱟ ᱟᱹᱛᱩ ᱜᱚᱨᱟᱢ ᱠᱷᱚᱱ ᱨᱟᱠᱟᱵ ᱠᱟᱱᱟ ᱢᱮᱱᱛᱮ ᱱᱚᱰᱮ ᱠᱷᱚᱱ ᱵᱟᱰᱟᱭᱚᱜ ᱠᱟᱱᱟ᱾